ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱤᱧ ᱫᱚ ᱯᱚᱱᱰᱤᱛ ᱥᱚᱨᱮᱱ᱾ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱫᱚ ᱱᱟᱦᱟᱜ ᱯᱷᱟᱭᱱᱟᱞᱤ ᱟᱞᱮ ᱞᱮ ᱥᱮᱴᱮᱨ ᱟᱠᱟᱱᱟ, ᱚᱱᱟ ᱫᱚ ᱯᱟᱸᱪᱠᱩᱲᱤ᱾ ᱯᱟᱸᱪᱠᱩᱲᱤ ᱫᱚ ᱵᱟᱝᱟ, ᱯᱟᱸᱪᱠᱷᱩᱨᱤ᱾ ᱯᱟᱸᱪᱠᱷᱩᱨᱤ᱾ ᱤᱧ ᱢᱮᱱᱟ ᱯᱟᱞᱮ ᱢᱟᱱᱮ ᱯᱟᱸᱪᱠᱩᱲᱤ᱾ ᱟᱞᱮ ᱢᱟᱲᱟᱝ ᱛᱮᱞᱮ ᱯᱨᱳᱜᱨᱟᱢ ᱠᱮᱫᱼᱟ ᱪᱟᱸᱫᱽᱠᱩᱲᱤ, ᱛᱚ ᱟᱫᱚ ᱚᱱᱟ ᱪᱟᱸᱫᱽᱠᱩᱲᱤ ᱥᱩᱨ ᱨᱮ ᱯᱟᱞᱮ ᱱᱟᱦᱟᱜ ᱢᱮᱫᱽᱱᱤᱯᱩᱨ ᱨᱮᱜᱮ, ᱟᱫᱚ ᱠᱚ ᱞᱟᱹᱭᱟ ᱯᱟᱸᱪᱠᱩᱲᱤ ᱯᱟᱞᱮ ᱱᱚᱣᱟ ᱫᱚ᱾ ᱱᱚᱣᱟ ᱫᱚ ᱠᱩᱲᱤ ᱫᱚ ᱵᱟᱝᱟ, ᱱᱚᱣᱟ ᱫᱚ ᱠᱷᱩᱨᱤ᱾ ᱮᱴᱟᱜ ᱢᱚᱬᱮ ᱜᱚᱴᱟᱝ ᱠᱩᱲᱤ ᱯᱟᱞᱮ᱾ ᱟᱨ ᱧᱤᱫᱟᱹ ᱨᱮᱞᱮ ᱥᱮᱴᱮᱨ ᱟᱠᱟᱱᱟ ᱦᱚᱞᱟ ᱨᱮ᱾ ᱦᱳᱭ᱾ ᱧᱤᱫᱟᱹ ᱨᱮ ᱟᱨ ᱠᱚᱴᱨᱟ ᱛᱟᱡᱟ ᱞᱮ ᱡᱟᱹᱯᱤᱫ ᱠᱮᱜᱼᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱱᱚᱛᱮ ᱨᱮ ᱵᱚᱥ ᱛᱤᱸᱜᱩ ᱟᱠᱟᱱᱟ, ᱟᱨ ᱦᱟᱱᱛᱮ ᱨᱮ ᱱᱟᱦᱟᱜ ᱴᱨᱚᱠ ᱢᱮᱱᱟᱜᱼᱟ, ᱱᱚᱛᱮ ᱨᱮ ᱜᱤᱫᱽᱨᱟᱹ ᱠᱚᱠᱚ ᱡᱚᱢ ᱵᱟᱲᱟᱭᱮᱫᱼᱟ, ᱱᱚᱛᱮ ᱨᱮ ᱯᱩᱨᱟᱹ ᱦᱟᱹᱠᱩ ᱯᱷᱨᱟᱭ ᱪᱟᱹᱞᱩ ᱟᱠᱟᱱᱟ ᱱᱚᱰᱮ᱾ ᱟᱨ ᱠᱤᱪᱷᱩ ᱫᱚᱠᱚ ᱡᱚᱢ ᱦᱩᱭ ᱵᱟᱲᱟ ᱜᱚᱫ ᱠᱮᱜᱼᱟ, ᱟᱨ ᱠᱤᱪᱷᱩ ᱡᱚᱢ ᱠᱚ ᱪᱟᱹᱞᱩ ᱟᱠᱟᱫ ᱜᱮᱭᱟ᱾ ᱛᱟᱨᱯᱚᱨᱮ ᱟᱨᱦᱚᱸ ᱱᱟᱜ ᱦᱟᱱᱛᱮ ᱨᱮ ᱱᱟᱥᱛᱟ ᱦᱮᱡ ᱟᱠᱟᱱᱟ, ᱦᱟᱹᱱᱤ ᱛᱮᱧᱟᱝ ᱱᱟᱦᱟᱜ ᱛᱷᱟᱹᱨᱤ ᱟᱹᱜᱩ ᱠᱟᱛᱮ ᱦᱤᱡᱩᱜ ᱠᱟᱱᱟᱭ᱾ ᱟᱹᱜᱩ ᱩᱛᱟᱹᱨ ᱠᱮᱜᱼᱟᱭ ᱯᱩᱨᱟᱹ ᱛᱷᱟᱹᱨᱤ᱾ ᱟᱨ ᱱᱚᱜᱼᱚ ᱱᱟ ᱱᱟᱦᱟᱜ ᱧᱟᱢᱚᱜ ᱠᱟᱱᱟ ᱱᱟᱥᱛᱟ ᱫᱚ, ᱫᱟᱠᱟ ᱜᱮ ᱟᱵᱚ ᱫᱚ ᱱᱟᱥᱛᱟ ᱦᱚᱸ᱾ ᱟᱵᱚ ᱱᱟᱦᱟᱜ ᱱᱚᱜᱼᱚ ᱱᱟ ᱥᱮᱛᱟᱜ ᱵᱮᱲᱟ ᱨᱮᱱᱟᱜ ᱱᱟᱥᱛᱟ, ᱦᱮᱸ ᱪᱮ, ᱱᱚᱣᱟ ᱫᱟᱠᱟ ᱢᱮᱱᱟᱜᱼᱟ, ᱦᱚᱞᱟᱱᱟᱜ ᱫᱟᱠᱟ, ᱱᱚᱣᱟ ᱩᱛᱩ ᱢᱮᱱᱟᱜᱼᱟ, ᱟᱨ ᱱᱚᱣᱟ ᱫᱚ ᱱᱟᱦᱟᱜ ᱦᱟᱣ ᱨᱤᱫ ᱠᱟᱱᱟ᱾ ᱟᱨ ᱱᱚᱛᱮ ᱨᱮ ᱛᱮᱧᱟᱝ ᱦᱚᱸ ᱤᱱᱟᱹ ᱠᱚᱜᱮ ᱯᱟᱲᱟᱣ ᱠᱟᱜᱼᱟᱭ᱾ ᱟᱨ ᱱᱟᱦᱟᱜ ᱛᱮᱦᱮᱧᱟᱜ ᱫᱚ ᱱᱟᱦᱟᱜ ᱱᱚᱣᱟ ᱦᱟᱹᱠᱩ ᱯᱷᱨᱟᱭ᱾ ᱟᱨ ᱵᱩᱞᱩᱝ ᱢᱮᱱᱟᱜᱼᱟ, ᱢᱟᱹᱨᱤᱪ ᱢᱮᱱᱟᱜᱼᱟ, ᱟᱨ ᱟᱹᱞᱤᱧ ᱵᱟᱨ ᱦᱚᱲ ᱜᱮ ᱱᱟᱦᱟᱜ ᱞᱤᱧ ᱡᱚᱢᱮᱜᱼᱟ ᱱᱤᱛᱚᱜ ᱫᱚ ᱱᱚᱛᱮ ᱨᱮ᱾ ᱦᱳᱭ, ᱟᱨ ᱱᱚᱛᱮ ᱨᱮ ᱛᱟᱵᱚᱱ ᱱᱩᱠᱤᱱᱟᱜ ᱠᱚᱢᱤᱴᱤ ᱵᱚᱭᱦᱟ ᱱᱟᱦᱟᱜ, ᱱᱚᱰᱮᱱ ᱠᱚ ᱵᱚᱭᱦᱟ ᱛᱟᱵᱚᱱ, ᱱᱩᱭ ᱱᱟᱦᱟᱜ ᱮ ᱟᱹᱜᱩ ᱟᱠᱟᱫ ᱵᱚᱣᱟ, ᱟᱨ ᱢᱤᱫ ᱵᱟᱨ ᱦᱚᱲ ᱛᱟᱹᱠᱤᱱ ᱟᱹᱜᱩ ᱟᱠᱟᱫ ᱞᱮᱭᱟ᱾ ᱟᱨ ᱢᱤᱫᱴᱟᱝ ᱠᱚᱲᱟ ᱛᱟᱵᱚᱱ ᱫᱚ ᱱᱟᱦᱟᱜ ᱱᱚᱛᱮ ᱪᱟᱞᱟᱣ ᱟᱠᱟᱱᱟᱭ, ᱯᱟᱣᱟᱨ ᱵᱮᱝᱠ ᱮ ᱤᱫᱤ ᱦᱚᱴᱚ ᱟᱠᱟᱫ ᱢᱤᱫᱴᱟᱝ ᱚᱲᱟᱜ ᱨᱮ ᱱᱟᱦᱟᱜ ᱯᱟᱣᱟᱨ ᱵᱮᱝᱠ ᱪᱟᱨᱡᱽ ᱞᱟᱹᱜᱤᱫ᱾ ᱟᱨ ᱱᱚᱛᱮ ᱛᱮᱧᱟᱝ ᱫᱚ ᱱᱟᱦᱟᱜ ᱫᱩᱲᱩᱵ ᱟᱠᱟᱱᱟ᱾ ᱟᱹᱞᱤᱧ ᱫᱚ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ, ᱟᱨ ᱟᱹᱞᱤᱧ ᱫᱚ ᱛᱩᱯᱩ ᱞᱟᱹᱜᱤᱫ ᱯᱩᱨᱟᱹ ᱞᱤᱧ ᱨᱮᱰᱤ ᱴᱷᱤᱠ ᱟᱠᱟᱱᱟ ᱱᱟᱦᱟᱜ᱾ ᱦᱮᱸ᱾ ᱟᱨ ᱱᱚᱜᱼᱚᱭ ᱠᱷᱟᱹᱞᱤ ᱜᱟᱢᱪᱷᱟ ᱟᱠᱟᱱᱟᱞᱤᱧ ᱟᱨ ᱫᱚᱛᱚ ᱠᱚᱞᱤᱧ ᱛᱩᱫ ᱟᱠᱟᱫᱼᱟ, ᱯᱩᱨᱟᱹ ᱱᱮᱠᱮᱰ ᱵᱚᱰᱤ᱾ ᱟᱨ ᱱᱚᱰᱮ ᱱᱟᱜ ᱛᱟᱵᱚᱱ ᱧᱮᱞ ᱯᱮ᱾ ᱱᱚᱜᱼᱚᱭ᱾ ᱯᱩᱨᱟᱹ ᱫᱚᱨᱭᱟ ᱞᱮᱠᱟᱱ᱾ ᱫᱚᱨᱭᱟ ᱞᱮᱠᱟᱱ᱾ ᱯᱷᱨᱮᱥ᱾ ᱦᱳᱭ᱾ ᱜᱮᱰᱮ ᱠᱚᱠᱚ ᱯᱟᱭᱨᱟ ᱵᱟᱲᱟᱜ ᱜᱮᱰᱮ ᱠᱚᱠᱚ ᱯᱟᱭᱨᱟ ᱵᱟᱲᱟᱜ ᱠᱟᱱᱟ᱾ ᱟᱫᱚ ᱱᱟᱦᱟᱜ ᱱᱚᱰᱮ ᱱᱟᱦᱟᱜ ᱞᱮ ᱛᱩᱯᱩᱱ ᱞᱟᱹᱜᱤᱫ ᱱᱚᱜᱼᱚ ᱱᱚᱰᱮ᱾ ᱟᱪᱪᱷᱟ, ᱱᱚᱜᱼᱚ ᱱᱟ ᱫᱟᱨᱮ ᱛᱟᱵᱚᱱ ᱪᱮᱫ ᱫᱟᱨᱮ ᱠᱟᱱᱟ ᱱᱟᱦᱟᱜ ᱞᱟᱹᱭ ᱛᱟᱵᱚᱱ ᱯᱮ, ᱦᱮᱸ ᱪᱮ? ᱟᱫᱚ ᱱᱩᱠᱤᱱ ᱵᱚᱭᱦᱟ ᱱᱟᱜ ᱠᱤᱱ ᱞᱟᱹᱭᱟ᱾ ᱪᱮᱫ ᱯᱮ ᱧᱩᱛᱩᱢᱟᱜᱼᱟ ᱵᱚᱭᱦᱟ ᱱᱚᱣᱟ ᱫᱚ? ᱱᱚᱣᱟ ᱫᱚ ᱟᱞᱮ ᱫᱚ ᱢᱮᱛᱟᱜ ᱠᱟᱱᱟᱞᱮ ᱛᱩᱫ ᱫᱟᱨᱮ᱾ ᱪᱮᱫ? ᱛᱩᱫ, ᱛᱩᱫ᱾ ᱦᱮᱞᱳ᱾ ᱛᱩᱫ᱾ ᱛᱩᱫ ᱫᱟᱨᱮ᱾ ᱟᱞᱮ ᱥᱮᱫ ᱫᱚ ᱵᱷᱤᱱᱟᱹ ᱜᱮᱭᱟ᱾ ᱛᱩᱫ ᱫᱟᱨᱮ, ᱦᱮᱸ ᱪᱮ? ᱟᱫᱚ ᱱᱟᱦᱟᱜ ᱡᱚ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱟᱫᱚ ᱱᱚᱣᱟ ᱫᱚ ᱱᱟᱦᱟᱜ ᱯᱨᱚᱛᱷᱚᱢ ᱫᱷᱟᱣ ᱤᱧ ᱧᱮᱞᱮᱜᱼᱟ ᱤᱧ ᱫᱚ ᱱᱟᱦᱟᱜ᱾ ᱟᱫᱚ ᱱᱩᱠᱩ ᱴᱷᱮᱱ ᱜᱮ ᱱᱟᱦᱟᱜ ᱥᱮᱬᱟ ᱦᱩᱭᱩᱜ ᱠᱟᱱᱟ ᱛᱩᱫ ᱡᱚ ᱱᱚᱣᱟ ᱫᱚ ᱱᱟᱦᱟᱜ, ᱦᱮᱸ ᱪᱮ? ᱚᱠᱚᱭ ᱥᱮᱱ ᱚᱠᱟ ᱞᱮᱠᱟ ᱯᱮ ᱞᱟᱹᱭᱟ, ᱞᱟᱹᱭ ᱛᱟᱵᱚᱱ ᱯᱮ᱾ ᱱᱚᱣᱟ ᱫᱚ ᱛᱩᱫ᱾ ᱟᱹᱰᱤ ᱛᱷᱮᱨᱮ ᱛᱷᱮᱯᱮ ᱡᱚ ᱟᱠᱟᱱᱟ ᱵᱷᱟᱹᱭ᱾ ᱱᱚᱣᱟ ᱫᱚᱠᱚ ᱡᱚᱢᱟ ᱥᱮ ᱠᱚ ᱪᱤᱠᱟᱹᱭᱟ? ᱨᱚᱦᱚᱲ ᱞᱮᱱᱠᱷᱟᱱ ᱦᱮᱸᱫᱮᱜᱼᱟ, ᱦᱮᱸᱫᱮᱜᱼᱟ᱾ ᱟᱪᱪᱷᱟ, ᱟᱪᱪᱷᱟ᱾ ᱱᱚᱣᱟ ᱛᱟᱵᱚ ᱫᱚ ᱱᱟᱦᱟᱜ ᱵᱤᱞᱤ ᱞᱮᱱᱠᱷᱟᱱ ᱦᱮᱸᱫᱮᱜᱼᱟ, ᱦᱮᱸ ᱪᱮ? ᱟᱫᱚ ᱚᱱᱟ ᱦᱮᱸᱫᱮ ᱞᱮᱱᱠᱷᱟᱱ ᱟᱫᱚ ᱩᱱ ᱠᱚ ᱡᱚᱢᱟ, ᱢᱟᱱᱮ ᱵᱤᱞᱤ ᱞᱮᱱᱠᱷᱟᱱ ᱟᱫᱚ ᱩᱱ ᱱᱟᱦᱟᱜ ᱥᱤᱵᱤᱞᱟ᱾ ᱟᱫᱚ ᱱᱩᱠᱤᱱ ᱵᱚᱭᱦᱟ ᱠᱤᱱ ᱞᱟᱹᱭᱮᱜᱼᱟ ᱜᱤᱫᱽᱨᱟᱹ ᱨᱮᱠᱤᱱ ᱡᱚᱢ ᱵᱟᱲᱟ ᱞᱮᱜᱼᱟ, ᱱᱮᱛᱟᱨ ᱫᱚ ᱵᱟᱹᱠᱤᱱ ᱡᱚᱢ ᱵᱟᱲᱟ ᱟᱠᱟᱫᱼᱟ ᱵᱟᱝ? ᱴᱷᱤᱠ ᱜᱮᱭᱟ ᱛᱟᱵᱚᱱ᱾ ᱟᱨ ᱪᱮᱫ ᱤᱧ ᱞᱟᱹᱭᱟ, ᱛᱮᱦᱮᱧ ᱢᱟ ᱱᱟᱦᱟᱜ ᱱᱚᱜᱼᱚᱭ ᱱᱚᱰᱮ ᱯᱟᱸᱪ ᱠᱩᱲᱤ ᱨᱮ ᱛᱟᱵᱚ, ᱯᱟᱸᱪ ᱠᱷᱩᱨᱤ ᱨᱮ᱾ ᱟᱨ ᱧᱤᱫᱟᱹ ᱞᱮ ᱥᱮᱴᱮᱨ ᱟᱠᱟᱱᱟ᱾ ᱦᱚᱞᱟ ᱪᱟᱞᱟᱣᱮᱱ ᱱᱟᱭᱤᱴ ᱫᱚ ᱵᱟᱭ ᱛᱟᱦᱮᱸ ᱱᱚᱣᱟ, ᱢᱟᱱᱮ 16 ᱛᱟᱹᱨᱤᱠᱷ ᱱᱟᱭᱤᱴ ᱫᱚ᱾ ᱟᱨ ᱥᱮᱴᱮᱨ ᱠᱟᱛᱮ ᱱᱚᱜᱼᱚᱭ ᱱᱟᱦᱟᱜ ᱥᱮᱛᱟᱜ ᱠᱟᱛᱮ ᱯᱩᱨᱟᱹ ᱫᱟᱜ ᱢᱟᱹᱰᱤ ᱠᱚᱞᱮ ᱡᱚᱢ ᱧᱚᱜ ᱟᱠᱟᱫᱼᱟ᱾ ᱦᱳᱭ᱾ ᱫᱟᱜ ᱢᱟᱹᱰᱤ ᱠᱚ ᱡᱚᱢ ᱵᱟᱲᱟ ᱠᱟᱛᱮ ᱱᱤᱛᱚᱜ ᱱᱟᱦᱟᱜ ᱱᱚᱜᱼᱚᱭ ᱛᱩᱯᱩᱱ ᱦᱮᱡ ᱦᱩᱭ ᱟᱠᱟᱱᱟ᱾ ᱱᱚᱰᱮ ᱛᱩᱯᱩᱱ ᱯᱷᱨᱮᱥ ᱯᱷᱨᱟᱥ ᱵᱟᱲᱟ ᱧᱚᱜ ᱦᱩᱭᱩᱜᱼᱟ᱾ ᱟᱨ ᱚᱱᱟ ᱯᱚᱨᱮ ᱫᱷᱤᱱᱟᱹᱝ ᱫᱚ ᱱᱟᱦᱟᱜ ᱥᱤᱸᱜᱟᱹᱲ ᱵᱮᱲᱟ ᱢᱟ ᱡᱟᱛᱨᱟᱭᱟ ᱱᱟᱦᱟᱜ ᱞᱮ ᱱᱚᱰᱮ ᱯᱟᱸᱪ ᱠᱷᱩᱨᱤ ᱨᱮ᱾ ᱟᱨ ᱛᱮᱦᱮᱧ ᱱᱚᱰᱮ ᱦᱚᱸ ᱟᱞᱮᱭᱟᱜ ᱱᱮᱥᱟᱜ ᱡᱟᱦᱟᱸ ᱥᱚᱨᱮᱥ ᱠᱷᱚᱱ ᱥᱚᱨᱮᱥ ᱯᱚᱛᱚᱵ, ᱜᱚᱴᱟ ᱜᱮ ᱚᱱᱟ ᱜᱮ᱾ ᱦᱳᱭ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟ, ᱢᱟᱱᱮ ᱟᱫᱷᱟ ᱫᱤᱱ ᱨᱮᱢ ᱵᱟᱹᱜᱤᱭᱟᱫᱤᱧ᱾ 110ᱴᱤ ᱠᱷᱚᱱ ᱪᱮᱛᱟᱱ ᱮᱜᱽᱨᱤᱢᱮᱱᱴ ᱨᱮᱱᱟᱜ ᱠᱷᱟᱹᱞᱤ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱟᱫᱷᱟ ᱫᱤᱱ ᱨᱮᱢ ᱵᱟᱹᱜᱤᱭᱟᱫᱤᱧ᱾ ᱦᱳᱭ᱾ ᱛᱚᱵᱮ ᱥᱟᱱᱟᱢ ᱡᱟᱛᱨᱟ ᱧᱮᱞ ᱵᱚᱭᱦᱟ ᱠᱚ, ᱡᱟᱦᱟᱸᱭ ᱠᱚ ᱡᱩᱫᱤ ᱟᱹᱣᱨᱤ ᱯᱮ ᱧᱮᱞ ᱜᱮᱭᱟ, ᱟᱹᱣᱨᱤ ᱯᱮ ᱧᱮᱞ ᱜᱮᱭᱟ ᱟᱨ ᱱᱚᱣᱟ ᱵᱷᱤᱰᱤᱭᱳ ᱯᱮ ᱧᱮᱞ ᱧᱟᱢᱮᱫ ᱜᱮᱭᱟ ᱛᱟᱵᱚᱱ, ᱟᱹᱰᱤ ᱞᱟᱜᱮ ᱥᱮᱴᱮᱨᱚᱜ ᱯᱮ ᱛᱟᱵᱚᱱ᱾ ᱟᱞᱮ ᱯᱟᱦᱴᱟ ᱥᱮᱫ ᱠᱷᱚᱱ ᱱᱮᱣᱛᱟ ᱛᱟᱦᱮᱸᱭᱮᱱᱟ᱾ ᱟᱫᱚ ᱛᱟᱵᱚᱱ ᱱᱚᱣᱟ ᱵᱷᱤᱰᱤᱭᱳ ᱫᱚ ᱱᱟᱜ ᱦᱚᱯᱚᱱ ᱫᱷᱟᱨᱟ ᱜᱮᱞᱮ ᱫᱚᱦᱚᱭᱮᱫᱼᱟ, ᱟᱯᱮ ᱱᱮᱣᱛᱟ ᱵᱟᱠᱷᱨᱟ ᱠᱟᱱᱟ ᱱᱟᱜ ᱱᱚᱣᱟ ᱫᱚ᱾ ᱦᱳᱭ᱾ ᱦᱮᱸ ᱪᱮ, ᱟᱨ ᱟᱫᱚ ᱢᱟᱹᱨ ᱟᱫᱚ ᱫᱷᱤᱱᱟᱹᱝ ᱧᱤᱫᱟᱹ ᱛᱟᱵᱚ ᱥᱮᱴᱮᱨᱚᱜ ᱢᱟ ᱱᱤᱭᱟᱹ ᱠᱷᱚᱲᱚᱜᱽᱯᱩᱨ ᱯᱟᱠᱷᱟᱯᱟᱠᱷᱤ ᱠᱚᱨᱮᱱ᱾ ᱟᱨ ᱡᱩᱫᱤ ᱯᱮ ᱦᱮᱡ ᱫᱟᱲᱮᱭᱟᱜ ᱠᱷᱟᱱ ᱚᱱᱟ ᱰᱮᱵᱽᱨᱟ ᱥᱮᱫ ᱠᱚᱨᱮᱱ ᱦᱚᱸ ᱡᱩᱫᱤ ᱯᱮ ᱦᱮᱡ ᱫᱟᱲᱮᱭᱟᱜᱼᱟ, ᱦᱳᱭ, ᱦᱤᱡᱩᱜ ᱛᱟᱵᱚᱱ ᱯᱮ᱾ ᱟᱨ ᱱᱚᱛᱮ ᱡᱩᱫᱤ ᱱᱚᱣᱟ ᱟᱵᱚ ᱪᱚᱱᱫᱨᱚᱠᱳᱱᱟ, ᱜᱚᱲᱵᱮᱛᱟ ᱥᱮᱫ ᱠᱚᱨᱮᱱ ᱦᱚᱸ ᱡᱩᱫᱤ ᱯᱮ ᱦᱤᱡᱩᱜᱼᱟ, ᱚᱱᱛᱮ ᱨᱮ ᱟᱵᱚᱨᱮᱱ ᱟᱹᱰᱤᱜᱟᱱ ᱡᱟᱢᱠᱟ ᱜᱨᱩᱯ ᱢᱮᱱᱟᱜ ᱠᱚᱣᱟ᱾ ᱦᱳᱭ᱾ ᱜᱷᱚᱲᱟᱢᱟᱨᱟ ᱠᱚᱨᱮ᱾ ᱛᱟᱵᱚᱱ ᱯᱮ ᱡᱚᱛᱚ ᱦᱚᱲ ᱜᱮ᱾ ᱥᱮᱴᱮᱨᱚᱜ ᱯᱮ ᱡᱮ ᱛᱟᱵᱚ, ᱦᱮᱸ᱾ ᱥᱟᱱᱟᱢ ᱠᱚᱜᱮ ᱡᱚᱦᱟᱨ᱾ ᱡᱚᱦᱟᱨ ᱜᱮ, ᱥᱟᱱᱟᱢ ᱠᱚᱜᱮ ᱡᱚᱦᱟᱨ ᱜᱮ᱾